ᱵᱤᱴᱤ, ᱟᱢ ᱞᱟᱹᱭ ᱢᱮ, ᱟᱢ ᱚᱠᱟ ᱥᱮᱫ ᱮᱢ ᱥᱟᱯᱳᱨᱴ ᱠᱟᱱᱟ? ᱩᱱᱤ ᱢᱟᱭ ᱫᱟᱹᱲᱮᱫ ᱠᱟᱱ᱾ ᱢᱟᱥᱮ, ᱢᱟᱥᱮ, ᱟᱯᱮ ᱞᱟᱹᱭ ᱯᱮ᱾ ᱦᱮᱞᱳ, ᱥᱟᱱᱟᱢ ᱠᱚ ᱡᱚᱦᱟᱨ ᱜᱮ, ᱟᱨ ᱤᱧ ᱭᱩᱴᱤᱭᱩᱵ ᱪᱮᱱᱮᱞ ᱥᱟᱱᱟᱢ ᱠᱚ ᱟᱛᱟᱝ ᱫᱟᱨᱟᱢ ᱠᱟᱜ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱤᱧ ᱥᱟᱢᱟᱝ ᱨᱮᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱟᱹᱱᱤᱡ ᱡᱚᱛᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ᱾ ᱛᱚᱵᱮ ᱤᱧ ᱫᱚᱧ ᱪᱟᱞᱟᱣ ᱞᱮᱱᱟ ᱚᱲᱟᱜ ᱛᱮ, ᱟᱨ ᱛᱮᱦᱮᱧ ᱫᱚᱧ ᱦᱮᱡ ᱮᱱᱟ ᱠᱚᱠᱨᱟᱡᱷᱟᱨ ᱛᱮ᱾ ᱛᱮᱦᱮᱧ ᱫᱚ ᱦᱩᱭᱩᱜ ᱠᱟᱱᱟ 18 ᱢᱮ, ᱟᱨ 18 ᱢᱮ ᱨᱮ ᱠᱚᱠᱨᱟᱡᱷᱟᱨ ᱨᱮ ᱱᱚᱣᱟ ᱯᱚᱪᱷᱤᱢ ᱫᱚᱵᱨᱟ ᱜᱨᱟᱢ ᱨᱮ ᱜᱩᱨ ᱢᱟᱦᱟ ᱠᱚ ᱢᱟᱱᱟᱣ ᱮᱫᱟ᱾ ᱟᱫᱚ ᱚᱱᱟ ᱢᱟᱦᱟ, ᱚᱱᱟ ᱫᱤᱱ ᱢᱟᱱᱟᱣ ᱦᱤᱥᱟᱹᱵ ᱛᱮ ᱯᱮ ᱫᱤᱱ ᱨᱮᱱᱟᱜ ᱯᱷᱩᱴᱵᱚᱞ ᱠᱚᱢᱯᱤᱴᱤᱥᱚᱱ ᱠᱚ ᱦᱩᱭ ᱦᱚᱪᱚ ᱞᱮᱫᱟ᱾ ᱛᱮᱦᱮᱧ ᱫᱚ ᱦᱩᱭᱩᱜ ᱠᱟᱱᱟ ᱥᱮᱢᱤ ᱯᱷᱟᱭᱱᱟᱞ ᱟᱨ ᱯᱷᱟᱭᱱᱟᱞ᱾ ᱟᱫᱚ ᱥᱮᱢᱤ ᱯᱷᱟᱭᱱᱟᱞ, ᱪᱤᱱᱤ ᱯᱷᱟᱭᱱᱟᱞ ᱫᱚ ᱢᱤᱫᱴᱮᱡ ᱜᱟᱱ ᱫᱚ ᱦᱩᱭᱱᱟ, ᱟᱫᱚ ᱢᱤᱫᱴᱮᱡ ᱫᱚ ᱦᱩᱭᱩᱜ ᱠᱟᱱᱟ ᱡᱟᱹᱱᱤᱡ᱾ ᱟᱫᱚ ᱫᱮᱞᱟ ᱚᱱᱟ ᱯᱷᱟᱭᱱᱟᱞ ᱤᱧ ᱩᱫᱩᱜ ᱟᱵᱚᱱᱟ, ᱟᱨ ᱚᱱᱟ ᱢᱚᱛᱚᱡ ᱫᱚ ᱵᱟᱝ, ᱱᱚᱣᱟ ᱵᱷᱤᱰᱤᱭᱳ ᱧᱮᱞ ᱛᱟᱵᱚᱱ ᱯᱮ, ᱪᱮᱫᱟᱜ ᱪᱚᱝ ᱚᱸᱰᱮ ᱠᱚ ᱜᱩᱨ ᱦᱚᱪᱚ ᱞᱮᱱᱟ᱾ ᱟᱫᱚ ᱩᱱᱠᱩ ᱫᱤᱥᱟᱹ ᱠᱚ ᱞᱟᱹᱜᱤᱫ ᱚᱱᱟ ᱫᱤᱱ ᱠᱚ ᱢᱟᱱᱟᱣ ᱦᱚᱪᱚᱭᱮᱫᱟ᱾ ᱟᱫᱚ ᱫᱮᱞᱟ ᱡᱟᱹᱥᱛᱤ ᱵᱚᱱ ᱵᱟᱰᱟᱭᱟ ᱚᱸᱰᱮ ᱪᱟᱞᱟᱣ ᱠᱟᱛᱮ᱾ ᱟᱫᱚ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱚ, ᱟᱪᱪᱷᱟ, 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 ᱟᱪᱪᱷᱟ᱾ ᱟᱨ ᱞᱟᱹᱭ ᱯᱮᱥᱮ, ᱦᱚᱸᱜᱼᱚ ᱱᱚᱣᱟ ᱥᱴᱟᱭᱤᱞ ᱪᱮᱫ ᱞᱮᱠᱟ ᱯᱮ ᱧᱮᱞ ᱮᱫᱟ? ᱦᱚᱸᱜᱼᱚ ᱱᱚᱣᱟ ᱜᱩᱪᱩ ᱥᱴᱟᱭᱤᱞ, ᱢᱟᱱᱮ ᱯᱷᱟᱥᱴ ᱴᱟᱭᱤᱢ ᱱᱚᱝᱠᱟ ᱫᱚᱧ ᱦᱚᱞᱟᱨ ᱦᱚᱪᱚᱭᱮᱫᱟ᱾ ᱟᱫᱚ ᱢᱮᱱ ᱯᱮᱥᱮ, ᱱᱚᱣᱟ ᱜᱩᱪᱩ ᱥᱴᱟᱭᱤᱞ ᱪᱮᱫ ᱞᱮᱠᱟ ᱧᱮᱞᱚᱜ ᱠᱟᱱᱟ? ᱟᱫᱚ ᱫᱮᱞᱟ ᱵᱚᱱ ᱢᱚᱰᱷᱟ ᱞᱮᱱ ᱜᱮ᱾ ᱛᱚᱵᱮ ᱦᱟᱱᱮ ᱥᱮᱫ ᱨᱮ, ᱦᱟᱱᱮ ᱛᱟᱭᱱᱚᱢ ᱥᱮᱫ ᱨᱮ ᱚᱱᱟ ᱰᱚᱱ ᱵᱚᱥᱠᱚ ᱫᱚᱧ ᱯᱟᱨᱚᱢ ᱦᱚᱴᱚ ᱠᱟᱫᱟ, ᱢᱮᱱ ᱨᱳᱰ ᱫᱚ, ᱟᱨ ᱤᱧ ᱢᱚᱰᱷᱟᱣ ᱠᱟᱱᱟ᱾ ᱱᱚᱝᱠᱟ ᱛᱮ ᱱᱤᱛᱚᱜ ᱫᱚ ᱫᱚᱵᱨᱟ ᱜᱟᱶ ᱥᱮᱫ ᱜᱮ ᱪᱚᱞᱚᱧ ᱛᱤᱭᱳᱜ ᱠᱟᱫᱟ ᱦᱟᱸᱜ, ᱪᱚᱞᱚ᱾ ᱦᱟᱱᱮ ᱞᱟᱦᱟ ᱠᱷᱚᱱ ᱜᱮ ᱟᱹᱰᱤ ᱵᱷᱤᱲ ᱞᱮᱠᱟ ᱜᱤᱧ ᱧᱮᱞ ᱮᱫᱟ, ᱟᱨ ᱪᱮᱞᱟ ᱥᱮ ᱵᱟᱯᱨᱮ ᱵᱟᱯᱨᱮ, ᱯᱩᱨᱟᱹ ᱰᱟᱦᱟᱨ ᱯᱮᱨᱮᱡ ᱠᱚ ᱛᱤᱸᱜᱩ ᱪᱟᱵᱟᱣ ᱠᱟᱫᱟ᱾ ᱟᱫᱚ ᱦᱟᱱᱛᱮ ᱧᱮᱞ ᱯᱮ ᱦᱟᱸᱜ ᱛᱤᱱᱟᱹᱜ ᱵᱷᱤᱲ ᱢᱮᱱᱟᱜ ᱠᱚᱣᱟ᱾ ᱟᱫᱚ ᱵᱟᱯᱨᱮ ᱵᱟᱯᱨᱮ ᱵᱟᱯᱨᱮ, ᱦᱟᱱᱛᱮ ᱧᱮᱞ ᱠᱚᱯᱮ ᱥᱮ ᱛᱤᱱᱟᱹᱜ ᱵᱷᱤᱲ ᱨᱮ ᱢᱮᱱᱟᱜ ᱠᱚᱣᱟ᱾ ᱟᱫᱚ ᱫᱮᱞᱟ ᱦᱟᱱᱛᱮ ᱜᱮᱵᱚᱱ ᱵᱚᱞᱚ ᱞᱮᱱ ᱜᱮ ᱦᱟᱸᱜ᱾ ᱟᱫᱚ ᱱᱤᱛᱚᱜ ᱫᱚ ᱴᱟᱭ ᱵᱨᱮᱠᱟᱨ ᱛᱷᱟᱹᱭᱟᱹ ᱠᱚ ᱮᱦᱚᱵ ᱠᱟᱱᱟ, ᱚᱠᱟ ᱚᱠᱟ ᱨᱮᱱ ᱵᱟᱝ, ᱟᱫᱚᱧ ᱠᱩᱞᱤ ᱠᱚᱣᱟ ᱦᱟᱸᱜ᱾ ᱟᱫᱚ ᱱᱩᱠᱩ ᱧᱮᱞ ᱠᱚᱯᱮ ᱦᱚᱲ ᱛᱤᱱᱟᱹᱜ ᱢᱮᱱᱟᱜ ᱠᱚᱣᱟ, ᱫᱟᱨᱥᱟᱠ ᱫᱚ ᱟᱭᱢᱟ ᱰᱷᱮᱨ ᱜᱮ ᱢᱮᱱᱟᱜ ᱠᱚᱣᱟ ᱵᱷᱟᱹᱭ᱾ ᱟᱹᱰᱤ ᱪᱷᱚᱵᱮ ᱜᱳᱞ ᱠᱮᱫᱟ᱾ ᱟᱯᱮ ᱟᱪᱪᱷᱟ, ᱱᱚᱣᱟ ᱴᱟᱭ ᱵᱨᱮᱠᱟᱨ ᱥᱩᱨ ᱧᱚᱜ ᱠᱷᱚᱱ ᱩᱫᱩᱜ ᱟᱯᱮ ᱞᱟᱹᱜᱤᱫ ᱥᱮ᱾ ᱞᱚᱞᱚ ᱞᱚᱞᱚ ᱧᱚᱜ᱾ ᱢᱟ ᱞᱚᱞᱚᱭ ᱛᱟᱢ᱾ ᱞᱚᱞᱚ ᱞᱚᱞᱚ ᱧᱚᱜ ᱤᱧ ᱩᱫᱩᱜ ᱠᱚᱣᱟ ᱥᱩᱨ ᱧᱚᱜ ᱠᱷᱚᱱ᱾ ᱡᱟᱢ ᱮᱱᱟ, ᱦᱟᱹᱴ᱾ ᱵᱚᱛᱚᱨ ᱜᱮᱭ ᱛᱷᱤᱭᱟᱹ ᱠᱮᱫᱟ ᱱᱚᱛᱮ᱾ ᱦᱮᱸ, ᱱᱩᱠᱩ ᱟᱨᱟᱜ ᱯᱟᱨᱴᱤ ᱠᱚ ᱡᱤᱛᱟᱹᱣ ᱮᱱᱟ, ᱟᱫᱚ ᱟᱨᱦᱚᱸ ᱠᱷᱮᱞᱟ ᱦᱩᱭᱩᱜ ᱛᱟᱠᱚᱣᱟ ᱯᱷᱟᱭᱱᱟᱞ ᱱᱤᱛᱚᱜ ᱫᱚ ᱦᱟᱸᱜ ᱢᱤᱫ ᱜᱷᱟᱹᱲᱤ ᱵᱟᱫ ᱠᱷᱟᱡ ᱜᱮ᱾ ᱦᱚᱸ, ᱧᱮᱞ ᱯᱮ ᱯᱷᱤᱞᱰ ᱛᱤᱱᱟᱹᱜ ᱵᱮᱥ ᱧᱮᱞᱚᱜ ᱠᱟᱱᱟ, ᱟᱨ ᱦᱚᱲ ᱫᱚ ᱟᱹᱰᱤ ᱠᱟᱡᱟᱠ ᱜᱮᱠᱚ ᱡᱟᱨᱣᱟ ᱟᱠᱟᱱᱟ᱾ ᱟᱫᱚ ᱱᱤᱛᱚᱜ ᱫᱚ ᱯᱷᱟᱭᱱᱟᱞ ᱠᱷᱮᱞᱳᱰ ᱢᱮᱱᱟᱜᱼᱟ᱾ ᱟᱫᱚ ᱦᱟᱱᱮ ᱥᱤᱱ ᱠᱚ ᱥᱤᱱ ᱵᱟᱲᱟ ᱠᱟᱫᱟ, ᱦᱟᱱᱮ ᱯᱮ ᱧᱮᱞ ᱫᱟᱲᱮᱭᱟᱜ ᱠᱟᱱᱟ, ᱱᱚᱣᱟ ᱫᱚᱠᱚ ᱞᱟᱣ ᱠᱟᱫᱟ᱾ ᱟᱫᱚ ᱟᱨ ᱦᱟᱱᱟ ᱠᱚᱨᱱᱟᱨ ᱥᱤᱱ ᱦᱚᱸ ᱧᱮᱞ ᱯᱮ, ᱱᱚᱣᱟ ᱦᱚᱸ ᱠᱟᱹᱴᱤᱡ ᱜᱮᱭᱟ᱾ ᱟᱫᱚ ᱨᱩᱞᱥ ᱛᱷᱚᱲᱟ ᱜᱟᱱ ᱵᱟᱠᱚ ᱯᱷᱚᱞᱳ ᱧᱚᱜ ᱮᱫᱟ᱾ ᱟᱨᱦᱚᱸ ᱱᱮᱛᱟᱨ ᱫᱚ ᱞᱟ ᱥᱤᱥᱴᱮᱢ ᱫᱚ ᱵᱟᱝ, ᱡᱩᱫᱤ ᱨᱚᱝ ᱥᱮ ᱨᱚᱝ ᱠᱚ ᱞᱟᱜᱟᱣ ᱞᱮᱠᱷᱟᱡ ᱴᱷᱤᱠ ᱦᱩᱭ ᱠᱚᱜᱼᱟ᱾ ᱪᱮᱫᱟᱜ ᱪᱚᱝ ᱤᱱᱡᱩᱨᱤ ᱦᱩᱭ ᱛᱟᱱᱮᱡᱟ ᱛᱷᱚᱨ᱾ ᱟᱹᱰᱤ ᱜᱩᱵᱩᱴᱟ ᱛᱮᱠᱚ ᱨᱩ ᱟᱹᱜᱩᱭᱮᱫᱟ ᱱᱤᱛᱚᱜ ᱫᱚ, ᱯᱨᱟᱭᱤᱡᱽ ᱠᱚ ᱟᱹᱜᱩᱭᱮᱫᱟ᱾ ᱦᱟᱹᱯᱟᱹᱭ ᱛᱷᱚᱲᱟ ᱜᱟᱱ ᱡᱩᱢ ᱧᱚᱜ ᱠᱟᱛᱮ ᱧᱮᱞ ᱛᱟᱵᱚᱱ ᱯᱮ᱾ ᱯᱨᱟᱭᱤᱡᱽ ᱫᱚ ᱠᱷᱟᱹᱞᱤ ᱚᱱᱮ ᱠᱚ ᱥᱟᱵ ᱠᱟᱜ ᱦᱟᱹᱭ, ᱟᱨ ᱵᱟᱫ ᱵᱟᱹᱠᱤ ᱠᱩᱲᱤ ᱠᱚᱫᱚ ᱵᱟᱝ᱾ ᱠᱩᱢᱟᱹᱭ ᱵᱟᱹᱴᱤ ᱛᱟᱠᱚ ᱠᱚ ᱮᱱᱮᱡᱚᱜ ᱠᱟᱱᱟ᱾ ᱟᱫᱚ ᱥᱮᱨᱮᱧ ᱫᱚᱯᱮ ᱟᱸᱡᱚᱢ ᱫᱟ ᱥᱮ ᱵᱟᱝ? ᱠᱷᱟᱹᱞᱤ ᱦᱟᱹᱱᱠᱩᱣᱟᱜ ᱦᱤᱞᱟᱹᱣ ᱛᱷᱚᱲᱟ ᱧᱮᱞ ᱛᱟᱠᱚ ᱯᱮ᱾ ᱟᱫᱚ ᱟᱯᱮ ᱵᱟᱝ ᱛᱤᱱ ᱨᱮ ᱠᱚᱢᱮᱱᱴᱥ ᱠᱟᱛᱮ ᱯᱮ ᱞᱟᱹᱭᱟᱹᱧ᱾ ᱟᱫᱚ ᱰᱤᱠᱚᱱ, ᱟᱢ ᱞᱟᱹᱭ ᱢᱮᱥᱮ, ᱱᱚᱣᱟ ᱜᱩᱪᱩ ᱥᱴᱟᱭᱤᱞ ᱪᱮᱫ ᱞᱮᱠᱟ ᱧᱮᱞᱚᱜ ᱠᱟᱱ ᱛᱤᱧᱟᱹ? ᱦᱮᱸ? ᱦᱚᱞᱟᱱ ᱧᱚᱜ ᱠᱟᱫᱟᱹᱧ ᱢᱟᱱᱮ᱾ ᱚ, ᱢᱟᱱᱮ ᱞᱟᱦᱟ ᱫᱚ ᱴᱷᱤᱠ ᱧᱚᱜ ᱜᱮᱢ ᱧᱮᱞᱚᱜ ᱠᱟᱱ ᱛᱟᱦᱮᱱᱟ᱾ ᱦᱮᱸ, ᱟᱨ ᱱᱤᱛᱚᱜ ᱫᱚ? KGF ᱨᱮᱱ ᱦᱤᱨᱳ ᱞᱮᱠᱟᱢ ᱧᱮᱞᱚᱜ ᱠᱟᱱ ᱛᱟᱦᱮᱱᱟ᱾ ᱱᱤᱛᱚᱜ ᱫᱚ ᱥᱟᱱᱛᱟᱞ ᱦᱤᱨᱳ᱾ ᱚ, ᱱᱤᱛᱚᱜ ᱫᱚ ᱥᱟᱱᱛᱟᱞ ᱦᱤᱨᱳ᱾ ᱞᱟᱦᱟ ᱛᱮᱫᱚ ᱵᱚᱞᱮ KGF ᱨᱮᱱ ᱦᱤᱨᱳ ᱞᱮᱠᱟ ᱧᱮᱞ ᱵᱟᱲᱟ ᱞᱮᱫ ᱛᱤᱧ ᱜᱮᱭᱟ ᱯᱮ ᱵᱟᱝ, ᱜᱩᱪᱩ ᱠᱚ ᱱᱚᱝᱠᱟ ᱟᱨᱦᱚᱸ ᱱᱚᱝᱠᱟ ᱛᱮ᱾ ᱟᱫᱚ ᱟᱯᱠᱟᱢᱤᱝ ᱟᱫᱚ KGF᱾ Upcoming KGF᱾ ᱫᱚᱦᱚᱭ ᱦᱩᱭᱩᱜᱼᱟ ᱟᱨᱦᱚᱸ ᱜᱩᱪᱩ᱾ ᱦᱮᱸ᱾ ᱛᱚᱵᱮ ᱥᱮ ᱛᱟᱭᱱᱚᱢ ᱛᱮᱫᱚ ᱟᱨ ᱠᱷᱟᱡ, ᱛᱚᱵᱮ ᱥᱮ ᱛᱟᱭᱱᱚᱢ ᱛᱮ ᱜᱟᱥᱠᱤ ᱦᱩᱭᱩᱜᱼᱟ, ᱜᱟᱥᱠᱤ ᱦᱟᱸᱜ᱾ ᱦᱟᱱᱮ ᱩᱱᱠᱩ ᱫᱚᱠᱚ ᱦᱩᱭᱱᱟ ᱯᱷᱟᱭᱱᱟᱞ ᱠᱷᱮᱞᱳᱰᱤᱭᱟᱹ ᱴᱤᱢᱥ ᱠᱟᱱᱟ ᱠᱚ᱾ ᱟᱫᱚ ᱱᱤᱛᱚᱜ ᱠᱚ ᱞᱟᱭᱤᱱ ᱟᱯ ᱠᱟᱱᱟ᱾ ᱟᱫᱚ ᱛᱟᱺᱜᱤ ᱨᱮᱱᱟᱜ ᱥᱚᱢᱚᱭ ᱫᱚ ᱪᱟᱵᱟᱭᱮᱱᱟ, ᱱᱤᱛᱚᱜ ᱫᱚ ᱯᱷᱟᱭᱱᱟᱞ ᱠᱷᱮᱞᱳᱰ ᱧᱮᱞ ᱨᱮᱱᱟᱜ ᱜᱮ᱾ ᱟᱫᱚ ᱱᱚᱣᱟ ᱫᱚ 1 ᱢᱤᱱᱤᱴ ᱨᱮᱱᱟᱜ ᱥᱟᱭᱞᱮᱱᱥ ᱠᱟᱱᱟ, ᱩᱱᱠᱤᱱ ᱠᱤᱱ ᱜᱩᱨ ᱦᱚᱪᱚ ᱞᱮᱱ, ᱩᱱᱠᱤᱱ ᱫᱤᱥᱟᱹ ᱠᱤᱱ ᱟᱨ ᱢᱟᱱ ᱮᱢᱟᱣᱠᱤᱱ ᱞᱟᱹᱜᱤᱫ᱾ ᱛᱚᱵᱮ ᱱᱚᱰᱮ ᱡᱮ ᱦᱮᱡ ᱠᱟᱱᱟ, ᱱᱚᱜᱼᱚᱭ ᱛᱟᱭᱱᱚᱢ ᱥᱮᱫ ᱵᱮᱱ ᱧᱮᱞ ᱫᱟᱲᱮᱭᱟᱜ ᱠᱟᱱ ᱡᱷᱟᱹᱱᱰᱤ, ᱟᱫᱚ ᱱᱚᱰᱮ ᱱᱚᱰᱮ ᱯᱮᱲᱟ ᱦᱤᱥᱟᱹᱵ ᱛᱮ ᱢᱮᱱᱟᱭᱟ ᱱᱚᱣᱟ ᱠᱚᱠᱲᱟᱡᱷᱟᱲ ᱮᱨᱤᱭᱟ ᱨᱮᱱ ᱜᱮ ᱯᱨᱮᱥᱤᱰᱮᱱᱴ, ᱟᱫᱚ ᱟᱥᱩ ᱨᱮᱱ ᱯᱨᱮᱥᱤᱰᱮᱱᱴ᱾ ᱟᱫᱚ ᱩᱱᱤ ᱵᱚᱱ ᱠᱩᱞᱤᱭᱮᱭᱟ ᱡᱮ ᱱᱚᱣᱟ ᱫᱚ ᱪᱮᱫ ᱠᱟᱠᱷᱟᱱᱟᱜ ᱛᱮ ᱱᱚᱣᱟ ᱡᱷᱟᱹᱱᱰᱤ ᱠᱚ ᱵᱤᱫ ᱠᱟᱫᱟ ᱟᱨ ᱱᱚᱣᱟ ᱪᱮᱫ ᱞᱟᱹᱜᱤᱫ ᱠᱚ ᱦᱩᱭ ᱦᱚᱪᱚᱭᱮᱫᱟ᱾ ᱟᱫᱚ ᱫᱮᱞᱟ ᱩᱱᱤ ᱴᱷᱮᱱ ᱜᱮᱵᱚᱱ ᱵᱟᱰᱟᱭᱟ᱾ ᱟᱫᱚ ᱡᱚᱦᱟᱨ᱾ ᱦᱮᱸ, ᱛᱮᱦᱮᱧ ᱱᱚᱜᱼᱚᱭ ᱚᱠᱟ ᱫᱚ ᱯᱚᱪᱷᱤᱢ ᱵᱚᱜᱽᱨᱟᱜᱟᱸᱣ ᱨᱮ ᱚᱠᱟ ᱫᱚ ᱛᱮᱦᱮᱧ ᱱᱚᱜᱼᱚᱭ ᱯᱮ ᱫᱤᱱ ᱵᱚᱞ ᱠᱷᱮᱞᱟ ᱵᱟᱹᱲᱛᱤ ᱟᱠᱟᱱᱟ᱾ ᱱᱚᱣᱟ ᱠᱷᱮᱞᱟ ᱨᱮᱭᱟᱜ ᱵᱤᱥᱮᱥ ᱛᱟৎᱯᱚᱨᱡᱚ ᱫᱚ ᱱᱚᱣᱟ ᱠᱟᱱᱟ, ᱛᱮᱦᱮᱧ ᱠᱷᱚᱱ ᱟᱭᱢᱟ ᱵᱚᱪᱷᱚᱨ ᱞᱟᱦᱟᱨᱮ 1996 ᱨᱮ ᱚᱠᱟ ᱫᱚ ᱥᱚᱧᱡᱚᱭ ᱢᱩᱨᱢᱩ ᱱᱚᱣᱟ 96 ᱨᱮ ᱜᱳᱞ ᱦᱚᱪᱚ ᱞᱮᱱᱟ᱾ ᱚᱱᱟ ᱛᱟᱭᱱᱚᱢ 2008 ᱨᱮ ᱥᱩᱨᱯᱷᱟ ᱥᱚᱨᱮᱱ, ᱚᱠᱚᱭ ᱫᱚ ᱥᱮᱵᱟ ᱥᱚᱢᱤᱛᱤ ᱨᱮ ᱢᱤᱫ ᱥᱚᱢᱟᱡᱽ ᱠᱟᱹᱢᱤᱭᱟᱹ ᱛᱟᱦᱮᱸ ᱠᱟᱱᱟ, ᱩᱱᱤ ᱦᱚᱸ 18 ᱡᱩᱱ ᱨᱮᱜᱮ ᱠᱚ, ᱢᱮ ᱨᱮ᱾ 18 ᱢᱮ ᱨᱮᱜᱮ ᱠᱚ ᱛᱮᱦᱮᱧ ᱜᱷᱚᱴᱚᱱᱟᱭ ᱜᱚᱡ ᱞᱮᱱᱟ᱾ ᱟᱫᱚ ᱩᱱᱠᱤᱱ ᱵᱟᱱᱟ ᱦᱚᱲᱟᱜ ᱫᱤᱱ ᱢᱤᱞᱟᱹᱣ ᱠᱟᱛᱮ ᱜᱮ ᱛᱮᱦᱮᱧ ᱫᱚ ᱱᱚᱣᱟ ᱯᱚᱪᱷᱤᱢ ᱵᱚᱜᱽᱨᱟᱜᱟᱸᱣ ᱟᱹᱛᱩ ᱨᱮᱱ ᱡᱟᱣ ᱥᱮᱨᱢᱟ ᱜᱮ ᱯᱷᱩᱴᱵᱚᱞ ᱠᱷᱮᱞᱟ ᱠᱚ ᱦᱩᱭ ᱦᱚᱪᱚ ᱠᱟᱜᱼᱟ᱾ ᱟᱫᱚ ᱱᱤᱭᱟᱹ 2021 ᱵᱚᱪᱷᱚᱨ ᱨᱮ ᱥᱤᱞᱵᱷᱟᱨ ᱡᱩᱵᱽᱞᱤ ᱦᱩᱭᱩᱜ ᱠᱟᱱ ᱛᱟᱦᱮᱱᱟ, ᱟᱫᱚ ᱞᱚᱠᱰᱟᱣᱩᱱ ᱠᱚ ᱠᱷᱟᱹᱛᱤᱨ ᱛᱮ ᱛᱮᱦᱮᱧ ᱵᱟᱠᱚ ᱦᱩᱭ ᱦᱚᱪᱚ ᱠᱟᱜ ᱛᱟᱦᱮᱱᱟ, ᱚᱱᱟᱛᱮ 2022 ᱨᱮ ᱱᱚᱣᱟ ᱥᱤᱞᱵᱷᱟᱨ ᱡᱩᱵᱽᱞᱤ ᱠᱚ ᱦᱩᱭ ᱦᱚᱪᱚᱭᱮᱫᱟ᱾ ᱱᱚᱜᱼᱚᱭ ᱡᱮ ᱡᱷᱟᱹᱱᱰᱤ ᱵᱚᱱ ᱧᱮᱞ ᱮᱫᱟ, ᱱᱚᱣᱟ ᱨᱩᱯᱤ ᱡᱷᱟᱹᱱᱰᱤ, ᱥᱤᱞᱵᱷᱟᱨ ᱡᱩᱵᱽᱞᱤ ᱨᱮᱭᱟᱜ ᱡᱷᱟᱹᱱᱰᱤ ᱠᱟᱱᱟ᱾ ᱟᱨ ᱡᱚᱛᱚ ᱱᱚᱣᱟ ᱞᱳᱠᱮᱞ ᱜᱟᱶᱛᱟ ᱠᱚ ᱟᱨ ᱞᱳᱠᱮᱞ ᱨᱟᱡᱽ ᱠᱚᱣᱟᱜ ᱥᱚᱦᱚᱡᱳᱜᱽ ᱛᱮ ᱱᱚᱣᱟ ᱵᱚᱞ ᱠᱷᱮᱞᱟ ᱦᱩᱭ ᱦᱮᱡ ᱟᱠᱟᱱᱟ᱾ ᱟᱨ ᱛᱮᱦᱮᱧ ᱵᱚᱞ ᱠᱷᱮᱞᱟ ᱨᱮᱱᱟᱜ ᱯᱮ ᱫᱤᱱ ᱵᱚᱞ ᱠᱷᱮᱞᱟ ᱨᱮ ᱛᱮᱦᱮᱧ ᱫᱚ ᱢᱩᱪᱟᱹᱫ ᱫᱤᱱ ᱯᱷᱟᱭᱱᱟᱞ ᱠᱷᱮᱞᱟ ᱦᱩᱭᱩᱜᱚᱜ ᱠᱟᱱᱟ᱾ ᱦᱮᱸ, ᱢᱟ ᱟᱭᱢᱟ ᱡᱚᱦᱟᱨ᱾ ᱦᱮᱸ, ᱱᱚᱜᱼᱚᱭ ᱯᱮ ᱵᱟᱰᱟᱭ ᱠᱮᱫᱟ ᱡᱮ ᱱᱚᱣᱟ ᱫᱚᱠᱚ ᱜᱳᱞ ᱦᱚᱪᱚ ᱞᱮᱱᱟ ᱚᱱᱟᱛᱮ, ᱟᱨ ᱪᱟᱞᱟᱣᱮᱱ ᱵᱚᱪᱷᱚᱨ ᱜᱮ ᱥᱤᱞᱵᱷᱟᱨ ᱡᱩᱵᱽᱞᱤ ᱫᱚ ᱦᱩᱭ ᱞᱮᱱᱟ, ᱟᱫᱚ ᱪᱟᱞᱟᱣᱮᱱ ᱵᱚᱪᱷᱚᱨ ᱚᱱᱟ ᱞᱚᱠᱰᱟᱣᱩᱱ ᱠᱷᱟᱹᱛᱤᱨ ᱛᱮ ᱵᱟᱠᱚ ᱦᱩᱭ ᱦᱚᱪᱚ ᱫᱟᱲᱮᱭᱟᱫᱟ᱾ ᱱᱤᱭᱟᱹ ᱵᱟᱨ ᱦᱩᱭᱩᱜ ᱠᱟᱱᱟ 22, ᱚᱱᱟᱛᱮ ᱥᱤᱞᱵᱷᱟᱨ ᱡᱩᱵᱽᱞᱤ ᱯᱞᱟᱥ 1 ᱵᱚᱪᱷᱚᱨ 26ᱴᱤ, ᱚᱱᱟᱛᱮ ᱱᱚᱰᱮ ᱦᱚᱸ 26ᱴᱤ ᱡᱷᱟᱹᱱᱰᱤ ᱢᱮᱱᱟᱜᱼᱟ᱾ ᱟᱫᱚ ᱫᱮᱞᱟ, ᱵᱤᱱᱟᱹ ᱵᱟᱹᱧ ᱵᱚᱠᱚᱫᱚᱜᱼᱟ, ᱦᱟᱱᱛᱮ ᱵᱚᱞ ᱠᱷᱮᱞᱟ ᱜᱮᱵᱚᱱ ᱧᱮᱞ ᱠᱟᱜ ᱞᱮᱜᱮ᱾ ᱵᱟᱯᱨᱮ ᱵᱟᱯᱨᱮ, ᱟᱹᱰᱤ ᱩᱥᱟᱹᱨᱟ ᱠᱚ ᱜᱳᱞ ᱠᱮᱫᱟ᱾ ᱤᱥ, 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 ᱤᱥ᱾ ᱟᱨ ᱛᱷᱚᱲᱟ, ᱛᱷᱚᱲᱟ ᱞᱟᱹᱜᱤᱫ ᱵᱟᱠᱚ ᱜᱳᱞ ᱞᱮᱫᱟ᱾ ᱟᱫᱚ ᱠᱷᱮᱞᱟ ᱫᱚ ᱦᱩᱭᱩᱜ ᱠᱟᱱᱟ ᱱᱩᱠᱩ ᱚᱨᱮᱧᱡᱽ ᱟᱨ ᱟᱨᱟᱜ ᱠᱚ ᱛᱟᱞᱟᱨᱮ᱾ ᱟᱫᱚ ᱫᱚᱨᱥᱚᱠ ᱠᱚᱵᱚᱱ ᱠᱩᱞᱤ ᱞᱮᱜᱟ ᱠᱚᱣᱟ ᱚᱠᱚᱭ ᱥᱮᱫ ᱡᱤᱛᱟᱹ ᱨᱮᱱᱟᱜ ᱥᱚᱢᱵᱷᱚᱵᱚᱱᱟ ᱟᱨ ᱚᱠᱚᱭ ᱥᱮᱫ, ᱚᱠᱚᱭ ᱥᱟᱯᱳᱨᱴ ᱠᱟᱱᱟ ᱠᱚ᱾ ᱟᱫᱚ ᱢᱟᱥᱮ, ᱢᱟᱥᱮ, ᱵᱟᱹᱵᱩ ᱠᱚᱲᱟ, ᱟᱢ ᱜᱮ ᱞᱟᱹᱭ ᱢᱮ, ᱚᱠᱟ ᱥᱮᱫ ᱮᱢ ᱥᱟᱯᱳᱨᱴ ᱠᱟᱱᱟ? ᱤᱧ ᱫᱚ ᱚᱠᱟ ᱦᱮᱸ᱾ ᱚᱠᱟ ᱥᱮᱫ ᱮᱢ ᱥᱟᱯᱳᱨᱴ? ᱱᱚᱛᱮ ᱢᱟᱱᱮ ᱱᱩᱠᱩ ᱚᱨᱮᱧᱡᱽ ᱠᱟᱞᱟᱨ ᱥᱮ, ᱚᱨᱮᱧᱡᱽ ᱫᱚ ᱪᱮᱫ ᱵᱚᱱ ᱢᱮᱱ ᱠᱮᱭᱟ? ᱵᱟᱝ, ᱵᱟᱝ, ᱦᱮᱸ᱾ ᱞᱮᱢᱵᱚ ᱨᱚᱝ ᱥᱮ ᱪᱮᱫ? ᱦᱮᱸ, ᱚᱨᱮᱧᱡᱽ᱾ ᱟᱪᱪᱷᱟ᱾ ᱞᱮᱢᱵᱚ ᱨᱚᱝ᱾ ᱟᱪᱪᱷᱟ, ᱱᱚᱛᱮ ᱠᱚ ᱜᱳᱞ ᱞᱟᱦᱟ ᱠᱟᱫᱟ ᱛᱚ, ᱚᱱᱟᱛᱮ ᱡᱟᱹᱱᱤᱡ ᱥᱟᱯᱳᱨᱴ ᱠᱟᱱᱟ, ᱦᱮᱸ? ᱵᱟ, ᱞᱟᱦᱟ ᱠᱷᱚᱡ ᱜᱤᱧ ᱵᱟᱲᱟᱭ ᱠᱟᱱ ᱛᱟᱦᱮᱱᱟ, ᱚᱱᱛᱮ ᱠᱚ ᱛᱷᱚᱲᱟ ᱠᱚ ᱛᱟᱜᱽᱲᱟ ᱧᱚᱜ ᱜᱮᱭᱟ᱾ ᱟᱪᱪᱷᱟ, ᱟᱪᱪᱷᱟ, ᱤᱥ, ᱤᱥ, ᱦᱟᱱᱮ, ᱦᱟᱱᱮ, ᱟᱨᱚ ᱛᱷᱚᱲᱟ ᱛᱷᱚᱲᱟ ᱵᱟᱠᱚ ᱜᱳᱞ ᱫᱟ᱾ ᱟᱫᱚ ᱵᱚᱱ ᱧᱮᱞᱟ ᱟᱨᱦᱚᱸ ᱛᱟᱭᱱᱚᱢ ᱛᱮ᱾ ᱟᱪᱪᱷᱟ, ᱢᱟ ᱵᱚᱱ ᱧᱮᱞᱟ ᱦᱟᱸᱜ᱾ Bag, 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 bag. ᱟᱨᱦᱚᱸ ᱱᱚᱛᱮ ᱟᱪᱪᱷᱟᱧ ᱠᱩᱞᱤ ᱞᱮᱜᱟ ᱠᱚ, ᱢᱟᱥᱮ ᱢᱟᱹᱭ ᱵᱤᱴᱤ, ᱟᱢ ᱞᱟᱹᱭ ᱢᱮ, ᱟᱢ ᱚᱠᱟ ᱥᱮᱫ ᱮᱢ ᱥᱟᱯᱳᱨᱴ ᱠᱟᱱᱟ? ᱩᱱᱤ ᱢᱟᱭ ᱫᱟᱹᱲᱮᱫ ᱠᱟᱱ᱾ ᱢᱟᱥᱮ, ᱢᱟᱥᱮ, ᱟᱯᱮ ᱞᱟᱹᱭ ᱯᱮ᱾ ᱢᱟ, ᱟᱯᱮ ᱞᱟᱹᱭ ᱯᱮ, ᱚᱠᱟ ᱥᱮᱫ ᱯᱮ ᱥᱟᱯᱳᱨᱴ ᱠᱟᱱᱟ? ᱢᱟ ᱞᱟᱹᱭ ᱯᱮ᱾ ᱦᱮᱸ, ᱦᱮᱸ, ᱵᱟᱱᱟᱨ ᱥᱮᱫ? ᱚᱱᱠᱟ ᱫᱚ ᱵᱟᱝ ᱮᱱᱛᱮ᱾ ᱦᱟᱯᱮ, ᱱᱩᱠᱩ ᱠᱩᱲᱤ ᱠᱚ ᱥᱩᱨ ᱨᱮᱜᱮ ᱢᱤᱫ ᱜᱷᱟᱹᱲᱤ ᱫᱚᱧ ᱛᱟᱦᱮᱸ ᱞᱮᱱ ᱜᱮ, ᱪᱮᱫᱟᱜ ᱪᱚᱝ ᱵᱚᱞ ᱦᱮᱡ ᱞᱮᱱ ᱠᱷᱟᱡ ᱟᱹᱰᱤ ᱢᱚᱡᱽ ᱠᱚ ᱠᱟᱹᱠᱤᱭᱟᱹᱜ ᱠᱟᱱᱟ, ᱛᱷᱚᱨ ᱩᱱᱠᱩᱣᱟᱜ ᱠᱟᱹᱠᱤᱭᱟᱹ ᱤᱧ ᱩᱫᱩᱜ ᱟᱵᱚᱱᱟ ᱦᱟᱸᱜ᱾ ᱵᱟᱯᱨᱮ, ᱵᱟᱯᱨᱮ, ᱤᱧ ᱢᱟ ᱧᱮᱞ ᱛᱮᱜᱮᱧ ᱧᱮᱞ ᱢᱟᱹᱞᱩᱢ ᱠᱟᱱ ᱛᱟᱦᱮᱸᱫ, ᱟᱹᱰᱤ ᱡᱷᱟᱹᱞ ᱠᱷᱚᱱ ᱜᱮ ᱞᱚᱞᱚ ᱞᱚᱞᱚ, ᱟᱹᱰᱤ ᱞᱮᱸᱡᱮᱨᱮ ᱜᱳᱞ ᱜᱚᱫ ᱠᱟᱫᱟ᱾ ᱥᱟᱥᱟᱝ ᱠᱚ ᱥᱮ ᱚᱨᱮᱧᱡᱽ ᱠᱚᱫᱚ ᱛᱚᱵᱮ 2-0 ᱛᱮᱠᱚ ᱡᱤᱛᱟᱹᱣ ᱠᱟᱱᱟ᱾ ᱢᱟᱥᱮ ᱦᱚᱯᱚᱱ ᱜᱮ ᱞᱟᱹᱭ ᱢᱮ, ᱟᱢ ᱫᱚ ᱚᱠᱟ ᱥᱮᱫ, ᱚᱠᱚᱭ ᱥᱮᱫ ᱮᱢ ᱥᱟᱯᱳᱨᱴ ᱠᱟᱱᱟ? ᱩᱱᱠᱩ ᱟᱨᱟᱜ ᱠᱚ ᱥᱮᱫ ᱥᱮ ᱩᱱᱠᱩ ᱥᱟᱥᱟᱝ ᱠᱚ ᱥᱮᱫ? ᱩᱱᱠᱩ ᱟᱨᱟᱜ ᱠᱚ ᱥᱮᱫ᱾ ᱟᱨᱟᱜ ᱠᱚ ᱥᱮᱫ, ᱟᱨᱟᱜ ᱠᱚ ᱥᱮᱫ ᱵᱟᱨᱭᱟ ᱠᱚ ᱡᱚᱢ ᱠᱟᱫᱟ, ᱟᱫᱚ ᱪᱮᱫ ᱟᱥ ᱢᱮᱱᱟᱜ ᱛᱟᱢᱟ, ᱠᱚ ᱜᱳᱞ ᱨᱩᱣᱟᱹᱲ ᱫᱟᱲᱮᱭᱟᱜᱼᱟ ᱥᱮ ᱵᱟᱝ? ᱟᱪᱪᱷᱟ᱾ ᱠᱷᱮᱞᱟ ᱦᱚᱲ ᱠᱚ ᱵᱟᱰᱟᱭᱟ᱾ ᱠᱷᱮᱞᱟ ᱦᱚᱲ ᱠᱚ ᱵᱟᱰᱟᱭᱟ, ᱦᱳᱭ, ᱠᱷᱮᱞᱟ ᱦᱚᱲ ᱠᱚ ᱵᱟᱰᱟᱭᱟ᱾ ᱞᱟᱸᱜᱟᱣ ᱠᱟᱱᱟ ᱠᱚ ᱵᱟᱝ ᱩᱱᱠᱩ ᱫᱚ? ᱦᱮᱸ᱾ ᱟᱫᱚ ᱵᱚᱱ ᱧᱮᱞᱟ ᱦᱟᱸᱜ ᱪᱮᱫ ᱦᱩᱭᱩᱜ ᱠᱟᱱᱟ᱾ ᱱᱤᱛᱚᱜ ᱦᱟᱯ ᱴᱟᱭᱤᱢ ᱦᱩᱭᱱᱟ, ᱟᱫᱚ 2-0 ᱛᱮᱠᱚ ᱞᱟᱦᱟᱣ ᱠᱟᱱᱟ᱾ ᱟᱫᱚ ᱵᱚᱱ ᱧᱮᱞᱟ ᱦᱟᱸᱜ ᱪᱮᱫ ᱦᱩᱭᱩᱜ ᱠᱟᱱᱟ᱾ ᱟᱪᱪᱷᱟ ᱢᱟᱨᱟᱝ ᱢᱟ, ᱟᱢ ᱜᱮ ᱢᱮᱱ ᱢᱮᱥᱮ, ᱟᱢ ᱫᱚ ᱚᱠᱚᱭ ᱥᱮᱫ ᱥᱟᱯᱳᱨᱴ? ᱚ, ᱥᱟᱯᱳᱨᱴ ᱫᱚ ᱪᱮᱫ ᱫᱟᱲᱮ ᱴᱷᱤᱠ ᱠᱟᱱ ᱠᱚ ᱦᱟᱹᱱᱠᱩ ᱴᱟᱜ ᱜᱮ᱾ ᱟᱪᱪᱷᱟ, ᱩᱱᱠᱩ ᱥᱟᱥᱟᱝ ᱥᱮ ᱩᱱᱠᱩ ᱥᱟᱥᱟᱝ, ᱥᱟᱥᱟᱝ᱾ ᱦᱮᱸ, ᱥᱟᱥᱟᱝ ᱢᱟ ᱵᱟᱝ, ᱚᱱᱟ ᱨᱚᱝ ᱫᱚ ᱪᱮᱫ ᱵᱚᱱ ᱢᱮᱛᱟᱜᱼᱟ ᱦᱚᱲ ᱛᱮᱫᱚ? ᱪᱮᱫ ᱵᱚᱱ ᱢᱮᱛᱟᱜᱼᱟ, ᱥᱟᱥᱟᱝ ᱜᱮ ᱵᱟᱝ? ᱞᱮᱢᱵᱚ ᱨᱚᱝ᱾ ᱟᱫᱚ ᱵᱚᱱ ᱧᱮᱞ ᱮᱫᱟ ᱦᱟᱸᱜ ᱠᱚ ᱨᱩᱣᱟᱹᱲ ᱫᱟᱲᱮᱭᱟᱜ ᱠᱟᱱᱟ ᱥᱮ ᱵᱟᱝ, ᱟᱨᱟᱜ ᱠᱚ ᱥᱮ ᱵᱟᱝ᱾ ᱟᱨ ᱢᱤᱫᱴᱮᱡ ᱠᱚ ᱜᱳᱞ ᱠᱮᱫᱟ, ᱯᱮᱭᱟ, ᱯᱮᱭᱟ ᱠᱚ ᱜᱳᱞ ᱠᱮᱫ ᱛᱮ ᱧᱮᱧᱮᱞᱤᱭᱟᱹ ᱦᱚᱲ ᱠᱚᱦᱚᱸ᱾ ᱦᱮᱸ, ᱦᱮᱸ, ᱴᱷᱤᱠ ᱱᱟ ᱵᱟᱝ? ᱱᱤᱛᱚᱜ ᱡᱚᱛᱚ ᱦᱚᱲ ᱢᱚᱰᱷᱟ ᱠᱚ ᱩᱴᱷᱟᱹᱣ ᱪᱟᱞᱟᱜ ᱠᱟᱱᱟ ᱠᱚ᱾ ᱟᱨ ᱪᱮᱫ, ᱱᱤᱛᱚᱜ ᱩᱯᱟᱹᱭ ᱵᱟᱹᱱᱩᱜᱼᱟ, ᱯᱮᱭᱟ ᱠᱚ ᱜᱳᱞ ᱠᱮᱫᱟ, ᱚᱠᱚᱭ ᱵᱟᱲᱟᱭ ᱠᱚ ᱨᱩᱣᱟᱹᱲ ᱫᱟᱲᱮᱭᱟᱜᱼᱟ ᱥᱮ ᱵᱟᱝ᱾ ᱤᱥ, ᱤᱥ, ᱤᱥ᱾ ᱛᱷᱚᱲᱟ ᱞᱟᱹᱜᱤᱫ, ᱛᱷᱚᱲᱟ ᱞᱟᱹᱜᱤᱫ᱾ ᱮᱭ, ᱟᱨᱦᱚᱸ, ᱤᱥ, ᱦᱟᱱᱮ, ᱤᱥ᱾ ᱟᱨ ᱱᱚᱰᱮ ᱫᱚ ᱢᱚᱡᱽ ᱢᱚᱡᱽ ᱯᱞᱮᱭᱟᱨᱥ, ᱴᱤᱢ ᱠᱚ ᱜᱮ ᱠᱚ ᱦᱮᱡ ᱞᱮᱱᱟ᱾ ᱳᱭᱮᱥᱴ ᱵᱮᱝᱜᱚᱞ ᱠᱷᱚᱱ ᱥᱤᱫᱩ ᱠᱟᱹᱱᱦᱩ ᱴᱤᱢ ᱠᱚ ᱦᱮᱡ ᱞᱮᱱᱟ᱾ ᱟᱫᱚ ᱯᱷᱟᱥᱴ ᱨᱟᱣᱩᱱᱰ ᱨᱮᱜᱮ ᱩᱱᱠᱩ ᱫᱚᱠᱚ ᱜᱚᱡ ᱮᱱᱟ᱾ ᱮᱱ ᱨᱮᱦᱚᱸ ᱢᱚᱡᱽ ᱢᱚᱡᱽ ᱴᱤᱢᱥ ᱠᱷᱤᱞᱟᱲᱤ ᱠᱚ ᱜᱮ ᱠᱚ ᱦᱮᱡ ᱞᱮᱱᱟ᱾ ᱟᱫᱚ ᱢᱚᱡᱟ ᱜᱮ ᱟᱹᱭᱠᱟᱹᱜ ᱠᱟᱱᱟ᱾ ᱟᱫᱚ ᱫᱤᱥᱟᱹ ᱠᱟᱜ ᱯᱮ, ᱦᱤᱡᱩᱜ ᱵᱚᱪᱷᱚᱨ ᱟᱨᱦᱚᱸ ᱢᱮ 18 ᱛᱟᱹᱨᱤᱠᱷ᱾ ᱠᱷᱮᱞᱟ ᱪᱟᱵᱟᱭᱮᱱᱟ ᱟᱨ ᱱᱩᱠᱩ ᱚᱨᱮᱧᱡᱽ ᱠᱟᱞᱟᱨ, ᱱᱩᱠᱩ ᱜᱮ ᱚᱠᱟᱴᱟᱜ ᱫᱚ ᱪᱮᱫ ᱵᱟᱨᱚ ᱜᱷᱚᱨ, ᱚᱱᱟ ᱮᱯᱷᱥᱤ ᱛᱟᱦᱮᱸ ᱠᱟᱱ, ᱱᱩᱠᱩ ᱜᱮᱠᱚ ᱡᱤᱛᱟᱹᱣᱱᱟ ᱢᱤᱫ ᱜᱟᱱᱰᱟ ᱜᱳᱞ ᱛᱮ᱾ ᱱᱤᱛᱚᱜ ᱪᱟᱞᱟᱜ ᱦᱩᱭᱩᱜᱼᱟ, ᱦᱚᱸᱜᱼᱚᱭ ᱩᱫᱩᱜ ᱟᱫ ᱵᱚᱱᱟ ᱛᱤᱱᱟᱹᱜ ᱤᱧ ᱫᱟᱲᱮᱭᱟᱫᱟ᱾ ᱛᱚᱵᱮ ᱧᱟᱯᱟᱢ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱫᱚ ᱱᱚᱰᱮ ᱜᱮ, ᱡᱚᱛᱚ ᱠᱚ ᱡᱚᱦᱟᱨ᱾